ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱱᱤᱛᱚᱜ 8:15 ᱦᱩᱭᱩᱜ ᱠᱟᱱᱟ ᱱᱟᱜ, ᱳᱭ 8:25 ᱦᱩᱭᱩᱜ ᱠᱟᱱᱟ᱾ ᱱᱤᱛᱚᱜ ᱦᱮᱡ ᱮᱱᱟ ᱵᱚ ᱫᱟᱹᱲ ᱠᱟᱛᱮ ᱠᱚ, ᱱᱤᱛᱚᱜ ᱚᱱᱟ ᱡᱩᱛᱟ ᱠᱚ ᱛᱩᱫ ᱵᱟᱲᱟ ᱠᱟᱛᱮ ᱱᱤᱛᱚᱜ ᱤᱭᱟᱹ ᱠᱟᱹᱱᱟᱹᱧ, ᱠᱟᱹᱡ ᱡᱤᱨᱟᱹᱣ ᱠᱟᱹᱱᱟᱹᱧ᱾ ᱱᱤᱛᱚᱜ ᱦᱟᱯᱮ ᱟᱹᱨᱩᱵ ᱵᱟᱲᱟᱧ ᱱᱟᱜ ᱟᱨ ᱵᱨᱟᱥ ᱵᱟᱲᱟ ᱟᱨ ᱩᱢ ᱵᱟᱲᱟ ᱠᱚ ᱦᱩᱭᱩᱜᱼᱟ ᱱᱟᱜ᱾ ᱛᱮᱦᱮᱧ ᱯᱟᱯᱟ ᱦᱤᱡᱩᱜ ᱠᱟᱱᱟᱭ, ᱯᱟᱯᱟ ᱟᱹᱜᱩ ᱠᱚ ᱱᱟᱜ ᱪᱟᱞᱟᱜ ᱟᱹᱧ ᱱᱟᱜ᱾ ᱦᱟᱯᱮ ᱛᱤᱨᱮ ᱥᱮᱴᱮᱨᱚᱜ ᱠᱟᱱᱟ ᱠᱚ, 11:30 ᱞᱮᱠᱟ ᱯᱟᱞᱮᱱ ᱥᱮᱴᱮᱨᱚᱜᱼᱟ ᱴᱨᱮᱱ, ᱴᱨᱮᱱ ᱛᱮ ᱦᱤᱡᱩᱜ ᱠᱟᱱᱟᱭ᱾ ᱛᱚ ᱚᱸᱰᱮ ᱪᱟᱞᱟᱜ ᱟᱹᱧ ᱱᱟᱜ ᱴᱨᱮᱱ, ᱨᱮᱞᱣᱮ ᱥᱴᱮᱥᱚᱱ, ᱚᱸᱰᱮ ᱠᱷᱚᱱ ᱟᱹᱜᱩᱭᱟᱹᱧ ᱱᱟᱜ᱾ ᱛᱚ ᱦᱟᱯᱮ ᱞᱚᱜᱚᱱ ᱱᱤᱛᱚᱜ ᱞᱚᱜᱚᱱ ᱞᱚᱜᱚᱱ ᱤᱭᱟᱹ ᱵᱟᱲᱟ ᱠᱟᱛᱮ ᱱᱤᱛᱚᱜ 8 ᱥᱟᱰᱮᱭᱮᱱᱟ, ᱞᱚᱜᱚᱱ ᱱᱟᱜ ᱥᱮᱴᱮᱨ ᱜᱚᱫᱚᱜ, ᱞᱚᱜᱚᱱ ᱱᱟᱜ ᱥᱟᱰᱮ ᱜᱚᱫᱚᱜᱼᱟ 9 ᱠᱚ᱾ ᱛᱚ ᱛᱟᱨᱯᱚᱨ ᱱᱤᱛᱚᱜ ᱯᱩᱨᱟᱹ ᱥᱟᱯᱲᱟᱣ ᱮᱱᱟᱹᱧ, ᱯᱟᱯᱟ ᱯᱷᱳᱱ ᱞᱮᱫᱟᱭ ᱚᱰᱚᱠᱚᱜ ᱢᱮ, ᱥᱮᱴᱮᱨᱚᱜ ᱞᱟᱹᱜᱤᱫ ᱠᱚ ᱱᱟᱦᱟᱜ᱾ ᱱᱤᱛᱚᱜ ᱨᱮᱫᱚ ᱵᱟᱝ, ᱤᱱᱠᱟᱹ ᱟᱫᱷᱟ ᱜᱷᱚᱱᱴᱟ ᱜᱮ, ᱟᱫᱷᱟ ᱜᱷᱚᱱᱴᱟ ᱜᱟᱱ ᱠᱟᱹᱡ ᱞᱟᱜᱟᱜᱼᱟ ᱯᱟᱞᱮᱱ᱾ ᱚᱱᱟ ᱢᱟᱢᱟ ᱜᱟᱹᱰᱤ ᱨᱮ ᱚᱸᱰᱮ ᱯᱟᱯᱟ ᱞᱟᱹᱜᱤᱫ ᱦᱮᱞᱢᱮᱴ ᱛᱚᱞ ᱟᱠᱟᱧ᱾ ᱯᱩᱞᱤᱥ ᱠᱚ ᱛᱟᱦᱮᱱ ᱛᱟᱠᱚ ᱚᱱᱛᱮ ᱨᱮ, ᱛᱚ ᱚᱱᱛᱮ ᱨᱮ ᱱᱟᱜ ᱦᱮᱞᱢᱮᱴ ᱠᱚ ᱦᱚᱨᱚᱜ ᱦᱩᱭᱩᱜᱼᱟ ᱱᱟᱦᱟᱜ᱾ ᱤᱧ ᱞᱟᱹᱜᱤᱫ ᱦᱚᱸ ᱚᱱᱟ ᱛᱮ ᱤᱫᱤᱭᱟᱹᱧ ᱵᱟᱨᱭᱟ ᱦᱮᱞᱢᱮᱴ᱾ ᱛᱚ ᱦᱟᱯᱮ ᱥᱮᱱ ᱞᱮᱱ ᱜᱮ᱾ ᱛᱚ ᱱᱤᱛᱚᱜ ᱥᱮᱴᱮᱨ ᱮᱱᱟᱹᱧ, ᱯᱟᱯᱟ ᱟᱹᱜᱩ ᱠᱮᱫᱮᱭᱟᱭ, ᱚᱱᱟ ᱛᱚᱨᱟ ᱠᱟᱹᱡ ᱡᱚᱢᱟᱜ ᱟᱹᱜᱩ ᱧᱚᱜ ᱟᱠᱟᱫᱟᱭ᱾ ᱟᱨ ᱢᱟᱢᱤ ᱱᱚᱰᱮ ᱩᱛᱩ ᱠᱟᱱᱟᱭ᱾ ᱪᱮᱫ ᱩᱛᱩᱭᱮᱭᱟ ᱞᱟᱹᱭ ᱢᱮ? ᱟᱹᱞᱤᱧ ᱫᱚ? ᱟᱹᱵᱤᱱ ᱫᱚ ᱫᱤᱱᱟᱹᱢ ᱯᱟᱱᱤᱨ᱾ ᱯᱟᱱᱤᱨ᱾ ᱟᱫᱚ ᱚᱠᱟ ᱨᱮᱫᱚ ᱠᱷᱟᱱᱟ ᱫᱟᱠᱟ ᱜᱮ ᱵᱟᱝ ᱡᱚᱢ ᱫᱚ᱾ ᱛᱚ ᱦᱟᱹᱠᱩ ᱩᱛᱩᱭᱮᱭᱟ ᱠᱚ ᱱᱤᱛᱚᱜ᱾ ᱟᱨ ᱫᱚᱦᱚ ᱠᱟᱹᱧ ᱢᱟᱢᱤ ᱛᱟᱹᱠᱤᱱᱟᱜ ᱨᱩᱢ ᱨᱮ᱾ ᱚᱱᱟ ᱛᱚᱨᱟ ᱟᱹᱜᱩ ᱠᱮᱫᱮᱭᱟᱹᱧ᱾ ᱦᱮᱸ? ᱦᱚᱸ, ᱯᱟᱞᱟᱴᱚᱜ ᱠᱟᱱᱟᱭ᱾ ᱫᱮᱞᱟ ᱧᱮᱞ ᱯᱮ, ᱱᱚᱰᱮ ᱵᱚᱞᱚ ᱠᱟᱛᱮ ᱱᱚᱰᱮ ᱤᱭᱟᱹ ᱟᱠᱟᱫ, ᱪᱤᱠᱟᱹ ᱟᱠᱟᱫ ᱢᱟᱢᱤ? ᱦᱮᱸ᱾ ᱚᱱᱟ ᱢᱮᱱ ᱫᱚᱠᱚ ᱥᱤᱠᱨᱮᱴ ᱴᱟᱭᱤᱯ᱾ ᱪᱮᱫ ᱢᱮᱱᱟ ᱠᱚ? ᱮ, ᱠᱟᱨᱮᱱᱴᱚᱜᱼᱟ ᱚᱱᱛᱮ, ᱚᱱᱟ ᱠᱚ ᱟᱞᱚᱢ ᱡᱚᱴᱮᱫᱟ᱾ ᱪᱚ, ᱪᱚ, ᱵᱟᱦᱨᱮ ᱪᱚᱞᱚ᱾ ᱫᱤᱱ ᱜᱮ ᱱᱚᱰᱮ ᱠᱤᱪᱮᱱ ᱨᱮ ᱵᱚᱞᱚ ᱠᱚᱜᱼᱟ᱾ ᱦᱤᱡᱩᱜ, ᱦᱤᱡᱩᱜ, ᱮ ᱫᱷᱟᱲᱟ, ᱦᱤᱡᱩᱜ ᱢᱮ᱾ ᱫᱟᱫᱟ ᱴᱷᱮᱱ ᱪᱚ, ᱫᱟᱫᱟ ᱴᱷᱮᱱ᱾ ᱫᱟᱫᱟ ᱴᱷᱮᱱ ᱪᱚ᱾ ᱮ ᱫᱟᱫᱟ᱾ ᱫᱩ᱾ ᱫᱩ᱾ ᱵᱩᱨᱩ ᱟᱭ ᱢᱮ, ᱫᱩ᱾ ᱵᱩᱨᱩ ᱟᱭ ᱢᱮ᱾ ᱫᱮ ᱫᱟᱫᱟ ᱢᱮᱛᱟᱭ᱾ ᱵᱩᱨᱩ ᱢᱮ, ᱵᱩᱨᱩ᱾ ᱵᱩᱨᱩ ᱢᱮ, ᱵᱩᱨᱩ ᱢᱮ, ᱵᱩᱨᱩ ᱢᱮ, ᱵᱩᱨᱩ ᱢᱮ, ᱵᱩᱨᱩ ᱢᱮᱭᱟ᱾ ᱱᱚᱝᱠᱟ ᱱᱚᱢᱚ, ᱱᱚᱢᱚ᱾ ᱱᱚᱢᱚᱭ ᱢᱮ, ᱱᱚᱢᱚ᱾ ᱱᱚᱢᱚᱭ ᱢᱮ, ᱱᱚᱢᱚ᱾ ᱱᱚᱢᱚ, ᱱᱚᱢᱚ᱾ ᱱᱚᱢᱚᱭ ᱢᱮ᱾ ᱱᱚᱢᱚ, ᱱᱚᱢᱚ᱾ ᱱᱟᱜ ᱵᱟᱹᱧ ᱢᱮᱱᱮᱜᱼᱟ ᱱᱮ᱾ ᱪᱮᱫ ᱞᱮᱠᱟ? ᱦᱚᱸ᱾ ᱵᱟᱭ ᱳᱭ᱾ ᱦᱮᱸ? ᱱᱮ ᱵᱟᱝ ᱰᱤᱭᱩᱴᱤ᱾ ᱩᱛᱩ ᱛᱮᱨᱟ ᱢᱮ᱾ ᱱᱮ ᱫᱤᱫᱤᱭᱟ ᱱᱮ᱾ ᱫᱤᱫᱤᱭᱟ᱾ ᱫᱮ, ᱠᱟᱹᱡ ᱫᱷᱟᱨᱟ ᱫᱮ᱾ ᱠᱟᱹᱡ ᱫᱷᱟᱨᱟ ᱫᱮ᱾ ᱱᱮ᱾ ᱪᱮᱫ ᱞᱮᱠᱟ ᱦᱤᱨᱤ ᱯᱟᱹᱥᱤᱨ ᱡᱚᱢ ᱠᱮᱜᱼᱟᱢ, ᱦᱮᱸ? ᱦᱮᱸ, ᱞᱟᱹᱭ ᱢᱮ, ᱚᱠᱟ ᱚᱱᱟ ᱵᱞᱚᱜ ᱠᱚᱨᱮ ᱵᱟᱝ ᱧᱮᱞ ᱢᱮᱭᱟ ᱠᱚ, ᱚᱠᱟᱨᱮ ᱛᱟᱦᱮᱱᱟ? ᱚᱠᱟ ᱵᱞᱚᱜ ᱨᱤᱧ ᱛᱟᱦᱮᱱᱟ? ᱵᱟᱝᱜᱮ, ᱵᱞᱚᱜ ᱠᱚᱨᱮ ᱚᱱᱟ ᱵᱟᱠᱚ ᱧᱮᱞ ᱵᱟᱲᱟ ᱢᱮᱭᱟ? ᱦᱮᱸ, ᱤᱧ ᱫᱚ ᱚᱲᱟᱜ ᱨᱮᱫᱚ ᱵᱟᱹᱧ ᱛᱟᱦᱮᱱ ᱫᱚ᱾ ᱚᱱᱟ ᱞᱟᱹᱭ ᱟᱠᱚ ᱢᱮ, ᱚᱠᱟᱨᱮ ᱛᱟᱦᱮᱱᱟ? ᱤᱧ ᱫᱚ ᱳᱭᱮᱥᱴ ᱵᱮᱝᱜᱚᱞ ᱥᱟᱱᱛᱟᱞᱤ ᱨᱮᱧ ᱛᱟᱦᱮᱱᱟ᱾ ᱮᱭ, ᱚᱱᱟ ᱠᱚ ᱵᱟᱝᱜᱮ᱾ ᱫᱩᱲᱩᱵ ᱠᱟᱛᱮ ᱡᱚᱢ ᱵᱤᱱ ᱚᱱᱛᱮ ᱨᱮ᱾ ᱱᱤᱭᱟᱹ, ᱱᱤᱭᱟᱹ᱾ ᱚᱱᱟ ᱴᱚᱠ ᱫᱚ᱾ ᱦᱮᱸ? ᱯᱩᱨᱟᱹ ᱦᱤᱨᱤ ᱠᱮᱭᱟ ᱦᱟᱱᱛᱮ ᱱᱟᱱᱛᱮ᱾ ᱟᱢᱟᱜ ᱫᱚ ᱚᱠᱟᱨᱮ ᱢᱟᱫᱟᱨ ᱵᱤᱞᱤ? ᱵᱟᱹᱵᱩᱭᱟᱜ ᱫᱚ? ᱵᱟᱹᱵᱩ ᱞᱟᱹᱜᱤᱫ? ᱵᱟᱹᱵᱩᱭᱟᱜ ᱠᱟᱱᱟ ᱚᱱᱟ? ᱵᱟᱹᱵᱩᱭᱟᱜ ᱠᱟᱱᱟ? ᱵᱟᱹᱵᱩᱭᱟᱜ ᱫᱚ? ᱛᱚ ᱛᱚᱠᱷᱚᱱ ᱱᱤᱛᱚᱜ ᱥᱚᱧᱡᱚᱭ ᱟᱹᱜᱩ ᱦᱮᱡ ᱞᱮᱱᱟ ᱛᱟᱦᱮᱸᱫ, ᱟᱨ ᱚᱱᱟ ᱦᱚᱨ ᱨᱮᱜᱮ ᱛᱟᱦᱮᱸ ᱩᱱᱤ ᱛᱮᱧᱟᱢ ᱢᱮ ᱞᱟᱹᱜᱤᱫ ᱚᱰᱚᱠ ᱠᱚᱜ ᱢᱮ, ᱞᱳᱦᱟ ᱛᱟᱦᱮᱸ ᱚᱱᱟ ᱜᱚᱫ ᱟᱠᱟᱫ ᱠᱚ, ᱞᱳᱦᱟ ᱟᱹᱜᱩ ᱛᱚᱨᱟᱭ ᱯᱮ᱾ ᱦᱮᱸ ᱛᱚᱨᱟ᱾ ᱛᱚᱵᱮ ᱵᱟᱹᱧ ᱧᱮᱞ ᱴᱷᱤᱠᱟᱹ ᱠᱟᱱᱟ, ᱚᱲᱟᱜ ᱨᱮ ᱥᱮᱱ ᱠᱟᱛᱮ ᱱᱟ ᱫᱮᱠᱷᱟᱣ ᱯᱮᱭᱟᱹᱧ᱾ ᱟᱨ ᱱᱤᱛᱚᱜ ᱱᱚᱱᱛᱮ ᱨᱮ ᱤᱭᱟᱹ ᱦᱤᱱᱟᱹᱧᱟ, ᱨᱮᱞᱣᱮ ᱦᱚᱥᱯᱤᱴᱟᱞ ᱵᱟᱦᱨᱮ ᱨᱮ᱾ ᱥᱚᱧᱡᱚᱭ ᱛᱟᱠᱚ ᱚᱱᱟ ᱵᱟᱠᱚ ᱪᱷᱩᱴᱤ ᱠᱟᱱᱟ, ᱚᱱᱛᱮ ᱨᱮ ᱥᱤᱛᱩᱝ ᱜᱮᱭᱟ ᱱᱟ, ᱩᱢᱩᱞ ᱡᱟᱭᱜᱟ ᱵᱟᱹᱪᱩᱜᱼᱟ, ᱱᱚᱱᱛᱮ ᱨᱮᱜᱮ ᱦᱮᱱᱟᱜ᱾ ᱢᱮᱱ ᱨᱳᱰ ᱥᱩᱨ ᱨᱮ ᱧᱮᱞᱚᱜ ᱠᱟᱱ ᱛᱟᱠᱚ᱾ ᱩᱱᱠᱩ 2:10 ᱨᱮ ᱪᱷᱩᱴᱤᱜ ᱟᱠᱚ, ᱱᱤᱛᱚᱜ ᱱᱟ 2:07 ᱦᱩᱭᱩᱜ ᱠᱟᱱᱟ᱾ 2:20 ᱥᱮᱫ ᱚᱱᱛᱮ ᱪᱟᱞᱟᱣ ᱮᱱᱟ ᱠᱚ ᱥᱠᱩᱞ ᱵᱟᱦᱨᱮ, ᱛᱚ ᱚᱱᱛᱮ ᱨᱮ ᱛᱟᱦᱮᱸ ᱦᱟᱛᱟᱲᱚᱜᱼᱟ ᱡᱚᱛᱚ᱾ ᱟᱯᱮ ᱛᱤᱨᱮ ᱪᱷᱩᱴᱤ ᱠᱟᱱᱟ ᱠᱚ ᱱᱟᱦᱟᱜ? ᱛᱚ ᱱᱤᱛᱚᱜ ᱠᱚᱨᱚᱱᱰᱤ ᱨᱮ ᱦᱮᱱᱟᱜ ᱞᱤᱧᱟ, ᱜᱮᱨᱟᱡᱽ ᱦᱮᱡ ᱠᱟᱱᱟᱞᱤᱧ᱾ ᱜᱮᱨᱟᱡᱽ ᱦᱮᱡ ᱠᱟᱱᱟᱞᱤᱧ, ᱚᱱᱟ ᱪᱮᱱ ᱠᱟᱹᱡ ᱚᱱᱟ ᱰᱷᱤᱞᱟᱹ ᱧᱚᱜ ᱜᱮᱭᱟ ᱵᱟᱭᱤᱠ ᱨᱮ, ᱚᱱᱟ ᱴᱟᱭᱤᱴ ᱦᱚᱪᱚᱭᱟᱞᱤᱧ ᱱᱟᱦᱟᱜ᱾ ᱦᱟᱯᱮ ᱢᱤᱥᱛᱨᱤ ᱠᱚ ᱵᱟᱹᱪᱩᱜ ᱠᱚᱣᱟ, ᱦᱚᱭᱛᱳ ᱫᱟᱠᱟ ᱯᱟᱞᱮᱱ ᱡᱚᱢᱮᱫᱼᱟ ᱠᱚ᱾ ᱛᱚ ᱛᱟᱵᱚᱱ ᱥᱮᱴᱮᱨ ᱮᱱᱟ ᱵᱚ ᱚᱲᱟᱜ᱾ ᱱᱚᱜᱼᱚᱭ ᱛᱚᱨᱟ ᱟᱹᱜᱩ ᱠᱮᱜᱼᱟᱹᱧ, ᱵᱤᱴᱤ ᱥᱟᱵ ᱦᱚᱪᱚᱭᱮᱭᱟᱹᱧ ᱡᱮ ᱛᱤᱱᱟᱹᱜ ᱰᱷᱮᱨ᱾ ᱱᱤᱛᱚᱜ 5:10 ᱦᱩᱭᱩᱜ ᱠᱟᱱᱟ᱾ ᱱᱤᱛᱚᱜ ᱜᱮ ᱥᱚᱧᱡᱚᱭ ᱥᱮᱱ ᱮᱱᱟ ᱴᱤᱭᱩᱥᱚᱱ᱾ ᱟᱨ ᱱᱤᱛᱚᱜ ᱤᱧ ᱱᱚᱛᱮ ᱨᱮ ᱠᱩᱞᱦᱤ ᱥᱮᱫ ᱨᱮᱜᱮ ᱛᱟᱦᱮᱸ ᱵᱟᱲᱟᱜ ᱠᱟᱱ ᱛᱟᱦᱮᱸᱫ᱾ ᱦᱟᱯᱮ ᱢᱤᱫ ᱪᱮᱫ ᱫᱮᱠᱷᱟᱣ ᱟᱯᱮ ᱠᱟᱹᱱᱟᱹᱧ ᱱᱟᱦᱟᱜ᱾ ᱱᱩᱭ ᱧᱮᱞᱚᱜ ᱯᱮ, ᱥᱟᱹᱲᱤᱭᱟ ᱠᱟᱱᱟᱭ᱾ ᱢᱟ, ᱦᱚᱨᱚᱜ ᱢᱮ᱾ ᱢᱟ, ᱪᱮᱫ ᱥᱟᱹᱲᱤ ᱠᱟᱱᱟ? ᱪᱮᱫ ᱥᱟᱹᱲᱤ ᱠᱟᱱᱟ ᱧᱩᱛᱩᱢ? ᱪᱮᱫ ᱵᱟᱸᱫᱮᱭᱟ ᱠᱟᱱᱟ? ᱞᱟᱹᱭ ᱢᱮ᱾ ᱪᱮᱫ ᱵᱟᱸᱫᱮ ᱢᱮᱱᱟ ᱠᱚ? ᱩᱱᱟᱹᱜ ᱰᱷᱮᱨ ᱛᱮᱫᱚ ᱪᱮᱫ ᱵᱟᱸᱫᱮ ᱛᱟᱦᱮᱱᱟ? ᱞᱟᱹᱭ ᱢᱮ᱾ ᱪᱮᱫ ᱵᱟᱸᱫᱮ ᱠᱟᱱᱟ? ᱪᱮᱫ ᱞᱟᱡᱟᱜ ᱠᱟᱱᱟ? ᱞᱟᱡᱟᱜ ᱠᱟᱱ ᱫᱚ᱾ ᱢᱟ, ᱦᱚᱨᱚᱜ ᱢᱮ, ᱪᱮᱫ ᱞᱮᱠᱟ ᱦᱚᱨᱚᱜ ᱞᱮᱱᱟ? ᱱᱤᱛᱚᱜ ᱨᱮᱠᱚᱨᱰ ᱮᱫᱟᱹᱧ, ᱚᱱᱟ ᱞᱟᱹᱜᱤᱫ ᱠᱟᱹᱡ ᱞᱟᱡᱟᱣ ᱧᱚᱜᱚᱜ ᱠᱟᱱᱟ, ᱵᱟᱠᱷᱟᱱ ᱫᱚ ᱯᱩᱨᱟᱹ ᱥᱟᱹᱲᱤ ᱦᱚᱨᱚᱜ ᱠᱟᱛᱮ ᱜᱮ ᱮᱱᱮᱡ ᱵᱟᱲᱟᱭᱟ, ᱯᱩᱨᱟᱹ ᱰᱟᱱᱥᱟ ᱯᱩᱨᱟᱹ᱾ ᱚᱱᱟ ᱫᱚ ᱵᱟᱝ ᱤᱭᱟᱹᱭ ᱜᱮᱭᱟ ᱯᱮ᱾ ᱛᱤᱥ ᱦᱚᱸ ᱚᱱᱟ ᱵᱮᱥ ᱞᱮᱠᱟ ᱥᱟᱹᱲᱤ ᱦᱚᱨᱚᱜ ᱠᱟᱛᱮ ᱯᱷᱳᱴᱳᱭ᱾ ᱦᱤᱡᱩᱜ, ᱦᱤᱡᱩᱜ, ᱯᱷᱳᱴᱳ ᱢᱮ, ᱦᱤᱡᱩᱜ ᱢᱮ᱾ ᱞᱟᱡᱟᱜ ᱠᱟᱱᱟᱭ᱾ ᱚᱱᱟᱹᱧ, ᱚᱱᱟᱹᱧ, ᱵᱷᱤᱰᱤᱭᱳ ᱚᱱᱟᱹᱧ᱾ ᱪᱮᱫ ᱞᱟᱹᱜᱤᱫ? ᱧᱮᱞ ᱢᱮᱭᱟ ᱠᱚ, ᱯᱩᱨᱟᱹ ᱯᱷᱮᱱ ᱛᱮᱭᱟᱨᱚᱜ ᱠᱚ ᱛᱟᱢ᱾ ᱛᱚ ᱛᱟᱵᱚᱱ ᱱᱤᱛᱚᱜ ᱥᱟᱰᱮ ᱠᱟᱱᱟ 8:30᱾ ᱟᱨ ᱱᱤᱛᱚᱜ ᱯᱟᱯᱟ ᱢᱮᱱ ᱠᱟᱫᱤᱧᱟ ᱱᱚᱜᱼᱚᱭ ᱛᱚᱨᱟ ᱯᱮᱱᱴ ᱯᱨᱮᱥ ᱠᱟᱜ ᱢᱮ ᱢᱮᱱᱮᱜᱼᱟᱭ, ᱟᱡᱟᱜ ᱱᱟᱦᱟᱜ ᱯᱮᱱᱴ ᱯᱨᱮᱥ ᱢᱮᱱᱮᱜᱼᱟᱭ᱾ ᱜᱟᱯᱟ ᱱᱟᱜ ᱪᱟᱞᱟᱜ ᱫᱚᱠᱚ ᱠᱮᱱᱴᱤᱱ, ᱛᱚ ᱚᱱᱟ ᱞᱟᱹᱜᱤᱫ ᱱᱟᱜ ᱯᱮᱱᱴ ᱯᱨᱮᱥ ᱢᱤᱛᱟᱹᱧ ᱠᱟᱱᱟ, ᱯᱮᱱᱴ ᱯᱨᱮᱥ ᱢᱤᱛᱟᱹᱧ ᱠᱟᱱᱟᱭ᱾ ᱪᱮᱫ ᱞᱮᱠᱟ ᱪᱚ ᱵᱟᱹᱧ ᱢᱮᱱ ᱫᱟᱲᱮᱭᱟᱜᱼᱟ, ᱞᱚᱜᱚᱱ ᱞᱚᱜᱚᱱ ᱦᱚᱨᱚᱵᱚᱨᱚᱜ ᱟᱹᱧ᱾ ᱛᱚ ᱟᱯᱮ ᱯᱮᱱᱴ ᱯᱨᱮᱥ ᱜᱚᱫᱟ ᱵᱚᱱ᱾ ᱟᱨ ᱤᱧ ᱱᱟᱜ ᱩᱛᱩ ᱛᱮᱭᱟᱨ, ᱱᱤᱛᱚᱜ 8:30 ᱦᱩᱭᱩᱜ ᱠᱟᱱᱟ, ᱛᱤᱨᱮ ᱱᱟᱜ ᱩᱛᱩ ᱛᱮᱭᱟᱨᱟᱹᱧ ᱱᱟᱜ, ᱱᱩᱭ ᱠᱷᱟᱹᱛᱤᱨ ᱤᱱᱟᱹᱜ ᱜᱷᱟᱹᱲᱤᱡ ᱠᱟᱛᱮ ᱱᱤᱛᱚᱜ ᱮᱱᱟᱝ ᱦᱤᱡᱩᱜ ᱠᱟᱱᱟ ᱴᱤᱭᱩᱥᱚᱱ ᱠᱷᱚᱱ᱾ ᱱᱩᱭ ᱛᱟᱦᱮᱱ ᱩᱛᱩ ᱟᱹᱜᱩ ᱛᱚᱨᱟᱭ ᱛᱟᱦᱮᱸ ᱯᱟᱱᱤᱨ, ᱱᱤᱛᱚᱜ ᱮᱱᱟᱝ ᱟᱹᱜᱩ ᱟᱠᱟᱫᱼᱟ᱾ ᱛᱚ ᱟᱯᱮ ᱱᱚᱣᱟ ᱛᱤᱨᱮ ᱯᱨᱮᱥ ᱦᱩᱭᱩᱜᱼᱟ ᱵᱚ, ᱛᱚᱵᱮ ᱛᱚ ᱱᱟᱜ ᱩᱛᱩ ᱛᱮᱭᱟᱨᱟᱵᱚᱱ᱾ ᱟᱯᱮ ᱧᱮᱞ ᱜᱮᱭᱟ ᱵᱚ ᱛᱤᱱᱟᱹᱜ ᱧᱩᱛᱩᱜ ᱟᱵᱚᱱ ᱦᱟᱸᱜ᱾ ᱛᱚ ᱫᱚᱵᱚ ᱱᱤᱛᱚᱜ ᱯᱨᱮᱥ ᱵᱟᱲᱟ ᱦᱩᱭ ᱠᱮᱜᱼᱟᱹᱧ᱾ ᱱᱤᱛᱚᱜ ᱱᱚᱣᱟ ᱛᱟᱨᱟ ᱩᱛᱩ ᱤᱭᱟᱹ, ᱱᱚᱣᱟ ᱛᱟᱨᱟ ᱯᱟᱱᱤᱨ᱾ ᱟᱯᱮ ᱩᱛᱩ ᱵᱟᱲᱟ ᱜᱚᱫ ᱞᱟᱹᱜᱤᱫ᱾ ᱥᱚᱠᱛᱚ ᱡᱟᱹᱯᱤᱫ ᱥᱟᱱᱟ ᱠᱟᱱᱟ, ᱢᱮᱫ ᱠᱚ ᱛᱟᱦᱮᱸ ᱠᱟᱱᱟ ᱦᱩᱰᱤᱧ ᱦᱩᱰᱤᱧ ᱮᱱᱟ, ᱯᱩᱨᱟᱹ ᱡᱟᱹᱯᱤᱫ ᱥᱟᱱᱟ ᱠᱟᱱᱟ᱾ ᱛᱚ ᱦᱟᱯᱮ ᱛᱟᱵᱚᱱ ᱱᱤᱛᱚᱜ ᱦᱮᱰᱮᱡᱚᱜ ᱠᱟᱱᱟ, ᱦᱮᱰᱮᱡ ᱦᱚᱪᱚᱣᱟᱱ ᱠᱟᱹᱡ᱾ ᱚᱱᱟ ᱫᱷᱟᱨᱟ ᱱᱚᱰᱮ ᱯᱟᱯᱟ ᱧᱮᱧᱮᱞ ᱠᱟᱱᱟᱭ ᱠᱨᱤᱠᱮᱴ᱾ ᱳᱭᱮᱥᱴ ᱵᱮᱝᱜᱚᱞ ᱟᱨ ᱪᱤᱞᱤ ᱦᱩᱭᱩᱜ ᱠᱟᱱᱟ? ᱥᱨᱤᱞᱚᱝᱠᱟ᱾ ᱦᱳᱭ, ᱧᱮᱞᱚᱜ ᱠᱟᱱᱟ ᱪᱮ ᱵᱟᱝ ᱱᱚᱰᱮ? ᱵᱟᱝᱞᱟᱫᱮᱥ᱾ ᱦᱳᱭ, ᱵᱟᱝᱞᱟᱫᱮᱥ ᱟᱨ ᱥᱨᱤᱞᱚᱝᱠᱟ᱾ ᱫᱟᱲᱮ ᱞᱟᱹᱜᱤᱫ ᱠᱚ ᱥᱮ? ᱵᱟᱝᱞᱟᱫᱮᱥ, ᱥᱨᱤᱞᱚᱝᱠᱟ᱾ 280 ᱨᱟᱱ ᱛᱮᱭᱟᱨ᱾ ᱛᱮᱭᱟᱨ ᱚᱱᱟ ᱟᱨᱟᱢ ᱛᱮ᱾ 271 ᱠᱚ ᱵᱮᱱᱟᱣ ᱞᱮᱠᱷᱟᱱ, 270 ᱠᱚ ᱵᱮᱱᱟᱣ ᱞᱮᱠᱷᱟᱱ ᱥᱮ᱾ ᱤᱧ ᱤᱱᱟᱹᱜ ᱠᱨᱤᱠᱮᱴ ᱵᱟᱹᱧ ᱧᱮᱞᱟ, ᱛᱚᱵᱮ ᱚᱠᱟ ᱚᱠᱟ ᱡᱚᱠᱷᱚᱱ ᱚᱱᱟ ᱤᱱᱰᱤᱭᱟ ᱢᱮᱪ ᱠᱚ ᱦᱩᱭᱩᱜ ᱠᱟᱱᱟ, ᱚᱱᱟ ᱵᱟᱥ ᱛᱤᱱᱟᱹᱜ ᱨᱟᱱ ᱠᱚ ᱫᱟᱞᱮᱭᱟ, ᱚᱱᱟ ᱠᱚᱜᱮ ᱧᱮᱞ ᱵᱟᱲᱟᱭᱟᱹᱧ᱾ ᱦᱮᱰᱮᱡᱚᱜ ᱠᱟᱱᱟ, ᱛᱚᱵ ᱛᱚᱠ ᱚᱱᱛᱮ ᱨᱮᱜᱮ ᱛᱟᱦᱮᱸ ᱦᱟᱛᱟᱲᱚᱜ ᱟᱹᱧ ᱦᱟᱸᱜ᱾ ᱚᱱᱛᱮ ᱩᱫᱽᱜᱟᱹᱨ ᱠᱟᱱᱟ ᱠᱤᱪᱮᱱ ᱨᱮ᱾ ᱟᱨ ᱛᱮᱭᱟᱨ ᱠᱟᱛᱮ ᱱᱟᱦᱟᱜ ᱫᱮᱠᱷᱟᱣ ᱟᱯᱮᱭᱟ ᱱᱟᱦᱟᱜ ᱪᱮᱫ ᱞᱮᱠᱟ ᱫᱷᱟᱨᱟ ᱩᱛᱩ ᱛᱮᱭᱟᱨ ᱮᱱᱟ᱾ ᱵᱟᱥ ᱚᱱᱟᱜᱮ ᱱᱟᱦᱟᱜ᱾ ᱟᱨ ᱡᱚᱢᱟᱞᱮ ᱱᱟᱦᱟᱜ, ᱥᱚᱠᱛᱚ ᱡᱟᱹᱯᱤᱫ ᱥᱟᱱᱟ ᱠᱟᱱᱟ᱾ ᱤᱧ ᱫᱚ ᱛᱮᱦᱮᱧ ᱮᱰᱤᱴ ᱫᱟᱲᱮᱭᱟᱜ ᱟᱹᱧ ᱪᱮ ᱵᱟᱝ, ᱵᱟᱠᱷᱟᱱ ᱜᱟᱯᱟ ᱥᱮᱛᱟᱜ ᱜᱮ ᱱᱟᱦᱟᱜ ᱮᱰᱤᱴ ᱟᱹᱧ ᱱᱟᱦᱟᱜ ᱵᱷᱤᱰᱤᱭᱳ ᱠᱚ᱾ ᱛᱚᱵᱮ ᱛᱟᱵᱚᱱ ᱱᱤᱛᱚᱜ ᱟᱹᱜᱩ ᱠᱮᱫ ᱞᱤᱧ ᱫᱟᱠᱟ ᱠᱚ᱾ ᱧᱮᱞ ᱯᱮ ᱪᱮᱫ ᱞᱮᱠᱟ ᱩᱛᱩ ᱟᱠᱟᱫᱟᱹᱧ᱾ ᱫᱟᱠᱟ ᱫᱚ ᱢᱟᱢᱤ ᱛᱮᱭᱟᱨ ᱟᱠᱟᱫᱟᱭ ᱱᱟᱦᱟᱜ᱾ ᱚᱱᱛᱮ ᱨᱮ ᱫᱟᱠᱟ, ᱱᱚᱛᱮ ᱨᱮ ᱤᱧᱟᱹᱜ ᱩᱛᱩ᱾ ᱪᱮᱫ ᱞᱮᱠᱟ ᱧᱮᱞᱚᱜ ᱠᱟᱱᱟ ᱞᱟᱹᱭ ᱯᱮ ᱠᱚᱢᱮᱱᱴ ᱨᱮ᱾ ᱱᱚᱛᱮ ᱨᱮ ᱱᱩᱭ ᱱᱚᱰᱮ ᱟᱹᱜᱩ ᱟᱠᱟᱱᱟᱭ᱾ ᱛᱚᱵᱮ ᱱᱤᱛᱚᱜ ᱡᱚᱢ ᱞᱮᱜᱮ ᱞᱤᱧ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚᱵᱮ ᱟᱯᱮ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾